No, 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 no. No, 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 no. ᱮ ᱜᱚ᱾ ᱦᱮᱸ? ᱟᱢ ᱫᱚ ᱵᱟᱢ ᱥᱮᱱ ᱫᱟᱲᱮᱭᱟᱜᱼᱟ, ᱫᱮᱞᱟ ᱚᱲᱟᱜ ᱛᱮᱜᱮ ᱨᱩᱣᱟᱹᱲ ᱢᱮ᱾ ᱦᱟᱯᱮ, ᱦᱟᱯᱮ, ᱦᱟᱯᱮ᱾ ᱚᱲᱟᱜ ᱤᱧ ᱨᱩᱣᱟᱹᱲᱟ? ᱵᱟᱝᱟ, ᱚᱲᱟᱜ ᱫᱚ ᱢᱚᱬᱮ ᱛᱩᱨᱩᱭ ᱫᱮᱠᱷᱟᱢ ᱦᱤᱡᱩᱜ ᱠᱟᱱᱟ᱾ ᱦᱳᱭ, ᱚᱱᱟ ᱟᱫᱚ ᱪᱮᱫ ᱤᱧ ᱪᱤᱠᱟᱹᱭᱟ ᱞᱟᱹᱭ ᱢᱮᱥᱮ, ᱪᱚᱞᱚ ᱞᱟᱝ ᱨᱩᱣᱟᱹᱲᱟ᱾ ᱚᱱᱮ ᱠᱟᱛᱷᱟ ᱦᱩᱭᱩᱜ ᱠᱟᱱᱟ, ᱧᱮᱞ ᱢᱮ, ᱦᱮᱸ, ᱞᱳᱱ ᱞᱟᱝ ᱦᱟᱛᱟᱣ ᱠᱟᱜᱼᱟ᱾ ᱦᱮᱸ, ᱞᱳᱱ ᱞᱟᱝ ᱦᱟᱛᱟᱣ ᱠᱟᱜᱼᱟ, ᱚᱱᱟ ᱦᱟᱞᱟ ᱦᱩᱭᱩᱜᱼᱟ ᱪᱟᱸᱫᱚ ᱯᱤᱪᱷᱤ 2000 ᱴᱟᱠᱟ᱾ ᱚᱠᱟᱨᱮᱢ ᱧᱟᱢᱟ ᱚᱲᱟᱜ ᱨᱤᱧ ᱛᱟᱦᱮᱱ ᱠᱷᱟᱱ? ᱚᱱᱟ ᱠᱷᱟᱹᱛᱤᱨ ᱛᱟᱢᱤᱞᱱᱟᱰᱩ ᱠᱟᱹᱢᱤ ᱫᱚ ᱥᱮᱱ ᱛᱮᱜᱮ ᱦᱩᱭᱟᱹᱧᱟ, ᱵᱩᱡᱷᱟᱹᱣ? ᱟᱫᱚ ᱟᱹᱰᱤ ᱫᱩᱠ ᱜᱮᱢ ᱵᱩᱡᱷᱟᱹᱣᱮᱫ ᱫᱚ ᱜᱚ᱾ ᱟᱹᱰᱤ ᱫᱩᱠ ᱢᱟ ᱵᱩᱡᱷᱟᱹᱜ ᱠᱟᱱ, ᱚᱱᱟ ᱠᱷᱟᱹᱛᱤᱨ ᱡᱮᱛᱮ ᱦᱤᱞᱳᱜ ᱫᱚ ᱟᱢ ᱮᱨᱟ ᱠᱟᱱ ᱛᱤᱧᱟᱢ ᱥᱮ, ᱫᱩᱞᱟᱹᱲ ᱠᱟᱛᱷᱟᱧ ᱩᱭᱦᱟᱹᱨᱮᱜᱼᱟ, ᱵᱩᱡᱷᱟᱹᱣ? ᱚᱱᱟ ᱠᱷᱟᱹᱛᱤᱨ, ᱢᱟᱱᱮ, ᱚᱱᱟ ᱠᱷᱟᱹᱛᱤᱨ ᱤᱧ ᱨᱩᱣᱟᱹᱲ ᱦᱤᱡᱩᱜ ᱠᱟᱱ ᱛᱤᱧ ᱦᱟᱹᱲᱩᱵ ᱧᱚᱜᱮᱫ ᱢᱮᱭᱟ᱾ ᱥᱮᱱᱚᱜ ᱟᱹᱧ, ᱥᱮᱱᱚᱜ ᱟᱹᱧ, ᱡᱟᱦᱟᱸ ᱞᱮᱠᱟ ᱨᱮᱜᱮ ᱴᱨᱮᱱ ᱨᱮ ᱫᱮᱡ ᱠᱟᱛᱮ ᱤᱧ ᱥᱮᱱᱚᱜᱼᱟ᱾ ᱫᱩᱠ ᱠᱚᱥᱴᱚ ᱥᱟᱦᱟᱣ ᱠᱟᱛᱮ ᱤᱧ ᱛᱟᱦᱮᱱ ᱜᱮᱭᱟ ᱛᱟᱢᱤᱞᱱᱟᱰᱩ ᱨᱮ᱾ ᱦᱳᱭ ᱜᱚ᱾ ᱩᱭᱦᱟᱹᱨ ᱦᱤᱡᱩᱜᱼᱟ, ᱩᱭᱦᱟᱹᱨ ᱦᱤᱡᱩᱜᱼᱟ ᱥᱮᱫᱟᱭ ᱫᱩᱞᱟᱹᱲ, ᱩᱭᱦᱟᱹᱨ ᱦᱤᱡᱩᱜᱼᱟ ᱚᱲᱟᱜ ᱠᱟᱛᱷᱟ, ᱢᱮᱱᱠᱷᱟᱱ ᱪᱮᱫ ᱦᱚᱸ ᱵᱟᱹᱧ ᱟᱸᱡᱚᱢᱟ, ᱪᱮᱫ ᱦᱚᱸ ᱵᱟᱹᱧ ᱟᱸᱡᱚᱢᱟ᱾ ᱦᱳᱭ ᱜᱚ, ᱛᱟᱦᱮᱱ ᱜᱤᱧ᱾ ᱢᱚᱱᱮ ᱠᱮᱴᱮᱡ ᱠᱟᱛᱮ ᱠᱟᱹᱢᱤ ᱢᱮ, ᱦᱳᱭ ᱥᱮ᱾ ᱪᱟᱸᱫᱚ ᱯᱤᱪᱷᱤ 2000 ᱢᱟ ᱠᱤᱥᱛᱤ ᱯᱩᱭᱥᱟᱹ, 2500 ᱴᱟᱠᱟᱧ ᱵᱷᱮᱡᱟ ᱟᱢᱟ᱾ 500? ᱚᱱᱟ ᱫᱚ ᱟᱢᱟᱜ ᱠᱷᱚᱨᱪᱟ᱾ ᱦᱮᱸ? ᱵᱟᱵᱟ ᱨᱮ, ᱛᱤᱱᱟᱹᱜ ᱩᱭᱦᱟᱹᱨ ᱡᱟᱶᱟᱭ ᱛᱤᱧ᱾ ᱚᱱᱟ ᱫᱚ ᱟᱢᱟᱜ ᱠᱷᱚᱨᱪᱟ, ᱡᱟᱦᱟᱸ ᱛᱤᱥ ᱠᱚ ᱡᱤᱞ ᱠᱚ ᱡᱚᱢ ᱥᱟᱱᱟᱢᱟ, ᱚᱱᱟ ᱠᱚ ᱠᱤᱨᱤᱧ ᱢᱮ᱾ ᱦᱳᱭ᱾ ᱟᱨ ᱥᱟᱹᱲᱤ ᱠᱚ ᱡᱩᱫᱤ ᱚᱲᱮᱡᱚᱜ ᱛᱟᱢᱟ, ᱚᱱᱟ ᱠᱤᱨᱤᱧ ᱢᱮ, ᱦᱮᱸ? ᱦᱳᱭ, ᱚᱱᱠᱟ ᱠᱟᱛᱷᱟ᱾ ᱟᱨ ᱱᱤᱛ ᱵᱟᱝ ᱥᱮᱱᱚᱜ ᱥᱟᱱᱟ ᱠᱟᱱᱟ, ᱵᱩᱡᱷᱟᱹᱣ᱾ ᱟᱹᱰᱤ ᱫᱩᱠ ᱵᱩᱡᱷᱟᱹᱜ ᱠᱟᱱᱟ, ᱟᱢ ᱵᱟᱹᱜᱤ ᱠᱟᱛᱮ ᱵᱟᱹᱧ ᱥᱮᱱ ᱫᱟᱲᱮᱭᱟᱜ ᱠᱟᱱᱟ᱾ ᱛᱚᱵᱮ ᱜᱚ, ᱤᱫᱤ ᱛᱟᱨᱟᱧ ᱢᱮ, ᱪᱚᱞᱚ᱾ ᱢᱤᱫᱴᱟᱝ ᱜᱤᱧ ᱴᱤᱠᱚᱴ ᱠᱟᱜ ᱫᱚ᱾ ᱢᱤᱫᱴᱤᱡ ᱜᱮ? ᱢᱤᱫᱴᱟᱝ ᱜᱤᱧ ᱴᱤᱠᱚᱴ ᱠᱟᱜᱼᱟ᱾ ᱦᱩᱭᱱᱟ? ᱛᱚᱵᱮ ᱱᱤᱭᱟᱹ ᱫᱚ ᱟᱞᱟᱝᱟᱜ ᱢᱩᱪᱟᱹᱫ ᱧᱮᱯᱮᱞ, ᱦᱮᱸ? ᱦᱮᱸ? ᱱᱤᱭᱟᱹ ᱫᱚ ᱢᱩᱪᱟᱹᱫ ᱧᱮᱯᱮᱞ᱾ ᱢᱚᱱᱮ ᱠᱮᱴᱮᱡ ᱠᱟᱛᱮ ᱤᱧ ᱛᱟᱦᱮᱱᱟ, ᱦᱮᱸ? ᱴᱷᱤᱠ ᱜᱮᱭᱟ᱾ ᱟᱫᱚ ᱵᱟᱹᱧ ᱨᱩᱣᱟᱹᱲᱟ, ᱱᱤᱛᱚᱜ ᱫᱚ ᱵᱟᱹᱧ ᱨᱩᱣᱟᱹᱲᱟ, ᱦᱮᱸ? ᱢᱤᱫ ᱤᱭᱟᱹ ᱨᱮᱜᱮ ᱢᱤᱫᱴᱟᱝ ᱠᱟᱹᱢᱤ ᱢᱮ ᱜᱚ᱾ ᱪᱮᱫ ᱤᱧ ᱠᱟᱹᱢᱤ? ᱱᱚᱝᱠᱟ ᱛᱮᱢᱟᱧ ᱨᱩᱣᱟᱹᱲ ᱠᱟᱱᱟ᱾ ᱦᱮᱸ᱾ ᱥᱩᱴ ᱜᱚᱫ ᱠᱟᱹᱧ ᱢᱮ ᱯᱟᱹᱪᱷᱞᱟᱹ ᱨᱮ᱾ ᱤᱱᱟᱹᱠᱷᱟᱱ ᱥᱤᱫᱷᱟᱹᱧ ᱫᱟᱹᱲᱟ᱾ ᱟᱭᱰᱤᱭᱟ᱾ ᱦᱮᱸ? ᱦᱮᱸ᱾ ᱟᱨ ᱵᱟᱠᱷᱟᱡ ᱢᱟ ᱱᱚᱝᱠᱟ ᱛᱮᱢᱟᱧ ᱨᱩᱣᱟᱹᱲ ᱦᱤᱡᱩᱜ ᱠᱟᱱᱟ᱾ ᱥᱩᱴ ᱜᱚᱫ ᱠᱟᱹᱧ ᱢᱮ, ᱦᱮᱸ? ᱦᱟᱱᱛᱮ ᱦᱟᱱᱛᱮ ᱦᱳᱭ, ᱥᱟᱢᱟᱝ ᱦᱳᱭ᱾ ᱴᱷᱤᱠ ᱜᱮᱭᱟ, ᱦᱮᱸ? ᱦᱮᱸ, ᱦᱟᱯᱮ ᱱᱚᱛᱮ ᱠᱷᱚᱱ ᱫᱟᱹᱲ ᱦᱤᱡᱩᱜ ᱠᱟᱱᱟ᱾ ᱦᱳᱭ, ᱫᱟᱹᱲ ᱦᱮᱡ ᱠᱟᱛᱮ᱾ No, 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 no. ᱮ ᱥᱟᱞᱟ, ᱪᱟᱞᱟᱣ ᱮᱱᱟᱭ ᱵᱩᱜᱤᱭᱮᱱᱟ ᱥᱟᱞᱟ ᱫᱚ, ᱦᱮᱸ? ᱤᱧᱟᱹᱜ ᱞᱟᱭᱤᱱ ᱠᱞᱤᱭᱟᱨ ᱮᱱᱟ᱾ ᱥᱟᱞᱟ ᱤᱧ ᱢᱟᱲᱟᱝ ᱵᱟᱯᱞᱟᱜᱼᱟ ᱥᱮ? ᱥᱟᱞᱟ ᱤᱧᱤᱡ ᱜᱟᱛᱮ ᱛᱟᱦᱮᱸ ᱞᱮᱱᱟᱭ, ᱤᱧᱤᱡ ᱫᱩᱞᱟᱹᱲᱮ ᱛᱟᱦᱮᱸ ᱞᱮᱱᱟ, ᱟᱢ ᱵᱟᱯᱞᱟ ᱜᱚᱫᱚᱜᱼᱟ, ᱟᱢ ᱨᱟᱹᱥᱠᱟᱹ ᱨᱮᱢ ᱛᱟᱦᱮᱱᱟ, ᱤᱧ ᱫᱩᱧ ᱨᱟᱜᱟ᱾ ᱱᱚᱣᱟ ᱡᱤᱱᱤᱥᱴᱟ ᱵᱟᱹᱧ ᱠᱚᱨᱟᱣ ᱦᱚᱪᱚᱣᱟᱜᱼᱟ᱾ ᱵᱟᱦᱟ ᱜᱮᱥᱮᱢ ᱤᱫᱤ ᱠᱮᱜᱼᱟ, ᱨᱟᱥᱟ ᱫᱚ ᱤᱧᱟᱹᱜ ᱠᱟᱱᱟ, ᱟᱨ ᱛᱮᱦᱮᱧ ᱫᱚ ᱤᱧᱟᱹᱜ ᱥᱟᱠᱨᱟᱛ ᱯᱟᱨᱟᱵᱽ ᱠᱟᱱᱟ᱾ ᱛᱮᱦᱮᱧ ᱠᱷᱚᱱ ᱟᱢ ᱨᱚᱲᱚᱜ ᱫᱷᱟᱹᱵᱤᱡ, ᱢᱮᱱᱫᱚ ᱢᱤᱫ ᱥᱮᱨᱢᱟ ᱫᱤᱱ ᱤᱧᱤᱧ ᱨᱟᱹᱥᱠᱟᱹᱜᱼᱟ᱾ ᱦᱟᱯᱮ, ᱞᱟᱜᱮ ᱫᱷᱟᱨᱟᱧ ᱥᱮᱱᱚᱜᱼᱟ ᱟᱨ ᱵᱟᱦᱟ ᱨᱟᱥᱟᱧ ᱪᱮᱯᱮᱡ ᱟᱹᱜᱩᱭᱟ᱾ ᱮᱭᱟ, ᱛᱤᱸᱜᱩᱭ ᱯᱮᱭᱟ, ᱛᱤᱸᱜᱩᱭ ᱯᱮᱭᱟ, ᱛᱤᱸᱜᱩᱭ ᱯᱮ, ᱛᱤᱸᱜᱩᱭ ᱯᱮ᱾ ᱮ ᱥᱟᱲᱟ᱾ ᱮᱭᱟ, ᱱᱚᱣᱟ ᱫᱚᱭᱟ ᱵᱟᱝ ᱠᱟᱱᱟ, ᱱᱚᱣᱟ ᱫᱚ ᱢᱟᱞ ᱜᱟᱹᱰᱤ ᱠᱟᱱᱟ᱾ ᱤᱧᱤᱧ ᱵᱷᱟᱹᱵᱤᱭᱮᱫᱼᱟ ᱪᱮᱫ ᱪᱚᱝ, ᱱᱚᱣᱟ ᱫᱚ ᱯᱮᱥᱮᱧᱡᱟᱨ ᱜᱟᱹᱰᱤ ᱠᱟᱱᱟ᱾ ᱦᱮᱥ, ᱵᱮᱠᱟᱨᱤᱧ ᱫᱮᱡ ᱠᱚᱜᱼᱟ ᱢᱟᱞ ᱜᱟᱹᱰᱤ ᱨᱮ, ᱚᱠᱟ ᱥᱮᱱ ᱛᱟᱨᱤᱧ ᱩᱴᱷᱟᱹᱣ ᱠᱚᱜᱼᱟ᱾ ᱚ, ᱱᱟᱯᱟᱭ ᱟᱠᱟᱱᱟ, ᱤᱧᱟᱹᱜ ᱴᱨᱮᱱ ᱫᱚ ᱢᱮᱱᱟᱜ ᱜᱮᱭᱟ, ᱵᱟᱹᱧ ᱯᱷᱮᱞ ᱟᱠᱟᱱᱟ᱾ ᱤᱧ ᱯᱷᱮᱞᱚᱜ ᱦᱚᱲ ᱵᱟᱝ ᱠᱟᱹᱱᱟᱹᱧ᱾ ᱢᱟᱲᱟᱝ ᱫᱷᱟᱣ ᱦᱚᱸ ᱠᱩᱫᱟᱹᱣ ᱟᱛᱮ ᱤᱧ ᱥᱟᱵ ᱞᱮᱜᱼᱟ ᱴᱨᱮᱱ, ᱱᱤᱭᱟᱹ ᱫᱷᱟᱣ ᱦᱚᱸ ᱫᱟᱹᱲ ᱛᱩᱞᱩᱡ ᱦᱚᱸ ᱠᱩᱫᱟᱹᱣ ᱟᱛᱮ ᱤᱧ ᱥᱟᱵ ᱫᱟᱲᱮᱭᱟᱜᱼᱟ᱾ ᱤᱧ ᱟᱹᱰᱤ ᱠᱚᱰᱨᱟ ᱦᱚᱲ ᱠᱟᱹᱱᱟᱹᱧ᱾ ᱮ ᱵᱟᱯᱨᱮ, ᱫᱩᱦᱤ ᱵᱚᱨᱟᱭ ᱟᱹᱠᱷᱨᱤᱧᱮᱜᱼᱟᱭ ᱱᱚᱜᱼᱚᱭ ᱱᱚᱣᱟ ᱴᱨᱮᱱ ᱫᱷᱟᱨᱮ ᱨᱮ ᱵᱟ᱾ ᱦᱟᱯᱮ, ᱠᱟᱹᱴᱤᱡ ᱤᱧ ᱡᱚᱢ ᱧᱚᱜᱟ, ᱨᱮᱸᱜᱮᱡ ᱫᱷᱟᱨᱟ ᱦᱚᱧ ᱵᱩᱡᱷᱟᱹᱣ ᱠᱮᱜᱼᱟ, ᱛᱟᱲᱟᱢ ᱛᱤᱧ ᱦᱮᱡ ᱟᱠᱟᱱᱟ ᱟᱞᱮ ᱟᱹᱛᱩ ᱠᱷᱚᱱ᱾ ᱱᱟᱥᱮᱱᱟᱜ ᱫᱩᱦᱤ ᱵᱚᱨᱟᱧ ᱡᱚᱢᱟ, ᱤᱱᱟᱹ ᱛᱟᱭᱚᱢ ᱴᱨᱮᱱ ᱨᱮᱫᱚᱧ ᱫᱮᱡᱚᱜᱼᱟ᱾ ᱫᱩᱦᱤ ᱵᱚᱨᱟ᱾ Jajpur Shalimar express special କିଛି ସମୟ ମଧ୍ୟରେ 3 ନମ୍ବର ପ୍ଲାଟଫର୍ମରେ ଆସୁଅଛି। ᱮᱭᱟ, ᱱᱤᱭᱟᱹ ᱚᱠᱛᱚ ᱨᱮ ᱡᱩᱫᱤ ᱴᱨᱮᱱ ᱥᱮᱴᱮᱨᱚᱜᱼᱟ ᱥᱮ, ᱯᱩᱨᱟᱹ ᱤᱧᱟᱹᱜ ᱯᱩᱭᱥᱟᱹ ᱞᱚᱥ ᱩᱛᱟᱹᱨᱚᱜᱼᱟ᱾ ᱪᱮᱫᱟᱜ ᱥᱮ ᱱᱚᱣᱟ ᱫᱩᱦᱤ ᱵᱩᱨᱩᱧ ᱠᱤᱨᱤᱧ ᱠᱟᱜᱼᱟ ᱯᱩᱭᱥᱟᱹ ᱛᱮ, ᱱᱚᱣᱟ ᱵᱟᱝ ᱡᱚᱢ ᱪᱟᱵᱟ ᱵᱷᱳᱨ ᱫᱚ ᱵᱟᱹᱧ ᱥᱮᱱᱚᱜᱼᱟ ᱵᱟᱦᱨᱮ ᱫᱤᱥᱚᱢ᱾ ᱛᱤᱱ ᱵᱷᱳᱨ ᱱᱚᱣᱟᱧ ᱡᱚᱢ ᱪᱟᱵᱟ, ᱮᱸᱰᱮ ᱟᱱᱟᱜᱤᱧ ᱫᱮᱡᱚᱜᱼᱟ ᱴᱨᱮᱱ ᱨᱮ᱾ ᱡᱩᱫᱤ ᱱᱚᱣᱟ ᱛᱟᱞᱟᱨᱮ ᱴᱨᱮᱱ ᱥᱮᱴᱮᱨᱚᱜᱼᱟ, ᱛᱚᱵᱮ ᱢᱟ ᱵᱚᱲᱚ ᱢᱩᱥᱠᱤᱞ ᱠᱟᱛᱷᱟ᱾ ᱦᱟᱯᱮ ᱞᱚᱜᱚᱱᱤᱧ ᱡᱚᱢ ᱞᱮᱜᱮ᱾ ᱦᱟᱯᱮ, ᱦᱟᱯᱮ, ᱮᱭᱟ, ᱦᱟᱯᱮ, ᱮᱭᱟ, ᱦᱟᱯᱮᱭᱟ, ᱦᱟᱯᱮᱭᱟ, ᱦᱟᱯᱮᱭᱟ᱾ ᱪᱮᱫᱟᱜ ᱯᱮ ᱵᱟᱹᱜᱤᱭᱟᱫᱤᱧᱟ? ᱴᱨᱮᱱ ᱵᱟᱞᱟ ᱡᱩᱫᱤᱧ ᱧᱟᱢ ᱢᱮᱭᱟ ᱥᱮᱧ ᱛᱟᱣᱟᱜ ᱩᱛᱟᱹᱨ ᱢᱮᱭᱟ᱾ ᱤᱭᱟᱹᱧ, ᱵᱟᱢ ᱴᱷᱤᱠᱟᱹ ᱫᱟᱲᱮᱭᱟᱜ ᱠᱟᱱᱟ ᱥᱮ ᱪᱮᱫ? ᱤᱧ ᱚᱸᱰᱮ ᱫᱩᱦᱤ ᱵᱩᱨᱟᱹᱧ ᱡᱚᱢᱮᱜᱼᱟ, ᱴᱨᱮᱱ ᱴᱤᱠᱚᱴ ᱠᱚ ᱢᱮᱱᱟᱜ ᱛᱤᱧᱟ᱾ ᱠᱟᱹᱴᱤᱡ ᱵᱟᱯᱮ ᱛᱟᱺᱜᱤᱧᱟ? ᱵᱟᱝᱟ, ᱵᱟᱝᱟ, ᱱᱟᱥᱮᱱᱟᱜ ᱦᱚᱸ ᱵᱟᱯᱮ ᱛᱟᱺᱜᱤᱧᱟ? ᱭᱟ, ᱫᱩᱦᱤ ᱵᱩᱨᱟᱹ ᱦᱚᱸ ᱯᱩᱭᱥᱟᱹ ᱮᱢ ᱠᱟᱛᱮ ᱤᱧ ᱡᱚᱢ ᱠᱟᱜᱼᱟ᱾ ᱡᱚᱢ ᱦᱚᱪᱚᱣᱟᱹᱧ ᱯᱮ ᱥᱩᱠ ᱛᱮ᱾ ᱟᱢ ᱡᱩᱫᱤ ᱡᱚᱢ ᱛᱩᱞᱩᱡ ᱤᱧ ᱫᱟᱹᱲ ᱦᱚᱪᱚ ᱢᱮᱭᱟ, ᱚᱠᱟ ᱞᱮᱠᱟ ᱜᱟᱱᱚᱜᱼᱟ ᱢᱟᱥᱮ? ᱤᱧ ᱡᱚᱢᱮᱫ ᱛᱟᱦᱮᱸᱜᱼᱟ, ᱩᱴᱷᱟᱹᱭᱮᱱᱟ, ᱱᱟᱥᱮᱱᱟᱜ ᱦᱚᱸ ᱵᱟᱠᱚ ᱛᱟᱺᱜᱤ ᱞᱤᱫᱤᱧᱟ᱾ ᱪᱮᱫ ᱤᱧ ᱪᱤᱠᱟᱹᱭᱟ? ᱠᱩᱫᱟᱹᱣ ᱠᱮᱫ ᱠᱚᱣᱟᱹᱧ, ᱵᱟᱹᱧ ᱥᱮᱴᱮᱨ ᱫᱟᱲᱮᱭᱟᱜ ᱠᱚᱣᱟ᱾ ᱦᱚᱭ ᱫᱟᱜ ᱞᱮᱠᱟᱭ ᱫᱟᱹᱲ ᱠᱮᱜᱼᱟ᱾ ᱟᱹᱰᱤ ᱫᱩᱠᱤᱧ ᱵᱩᱡᱷᱟᱹᱣ ᱠᱮᱜᱼᱟ᱾ ᱦᱟᱯᱮᱧ ᱨᱩᱣᱟᱹᱲ ᱞᱮᱱ ᱜᱮ ᱚᱲᱟᱜ ᱛᱮᱜᱮ, ᱟᱫᱚ ᱪᱮᱫ ᱦᱚᱸ ᱩᱯᱟᱹᱭ ᱜᱮ ᱵᱟᱹᱱᱩᱜᱼᱟ ᱱᱤᱛᱚᱜ ᱫᱚ᱾ ᱚᱲᱟᱜ ᱤᱧ ᱨᱩᱣᱟᱹᱲ ᱞᱮᱱ ᱜᱮ᱾ ᱮ ᱵᱟᱯ ᱨᱮ, ᱚᱲᱟᱜ ᱢᱟ ᱠᱩᱞᱩᱯ ᱟᱠᱟᱱᱟ᱾ ᱮᱨᱟ ᱫᱤᱧ ᱫᱚᱭ ᱡᱟᱹᱯᱤᱫ ᱠᱟᱜᱼᱟᱭ ᱥᱮ ᱪᱮᱫ? ᱢᱤᱫ ᱫᱷᱟᱣ ᱡᱩᱫᱤ ᱡᱟᱹᱯᱤᱫᱟᱭ ᱤᱧᱤᱡ ᱮᱨᱟ, ᱵᱟᱨᱥᱤᱧ ᱜᱟᱱ ᱵᱟᱭ ᱵᱮᱨᱮᱫᱼᱟᱭ, ᱰᱷᱚᱸᱰ ᱞᱮᱠᱟᱭ ᱡᱟᱹᱯᱤᱫᱟᱭ᱾ ᱦᱟᱯᱮ, ᱦᱚᱦᱚᱣᱟᱭ ᱜᱤᱧ᱾ ᱮ ᱜᱚ, ᱵᱮᱨᱮᱫ ᱢᱮᱥᱮ᱾ ᱮ ᱜᱚ, ᱡᱷᱤᱡ ᱢᱮ᱾ ᱡᱷᱤᱡ ᱟᱢ ᱥᱮ ᱵᱟᱝᱟ ᱦᱟᱸᱜ? ᱮ ᱜᱚ, ᱟᱢ ᱫᱚ ᱪᱮᱫ ᱮᱢ ᱡᱟᱹᱯᱤᱫ ᱞᱮᱜᱼᱟ ᱥᱮ ᱪᱮᱫ? ᱤᱧ ᱵᱟ? ᱦᱮᱸ? ᱦᱳᱭ᱾ ᱡᱟᱹᱯᱤᱫ ᱞᱮᱜᱼᱟᱢ? ᱦᱮᱸ᱾ ᱨᱩᱣᱟᱹᱲ ᱦᱮᱡ ᱮᱱᱟᱹᱧ ᱵᱩᱡᱷᱟᱹᱣ᱾ ᱟᱪᱪᱷᱟ᱾ ᱴᱨᱮᱱᱤᱧ ᱯᱷᱮᱞ ᱮᱱᱟ᱾ ᱯᱷᱮᱞ ᱮᱱᱟ? ᱯᱷᱮᱞ ᱮᱱᱟᱹᱧ, ᱵᱟᱦᱨᱮ ᱫᱤᱥᱚᱢ ᱵᱟᱹᱧ ᱥᱮᱱᱚᱜᱼᱟ᱾ ᱫᱩᱦᱤ ᱵᱩᱨᱟᱹᱧ ᱡᱚᱢᱮᱫ ᱛᱟᱦᱮᱸᱫ, ᱵᱟᱠᱚ ᱛᱤᱸᱜᱩ ᱞᱮᱜᱼᱟ᱾ ᱮᱭ, ᱮᱭ, ᱦᱟᱯᱮ, ᱦᱟᱯᱮ᱾ ᱦᱮᱸ? ᱱᱩᱭ ᱫᱚ ᱨᱩᱢ ᱵᱷᱤᱛᱤᱨ ᱨᱮ ᱫᱚᱭ ᱪᱤᱠᱟᱹᱭ? ᱦᱮᱸ ᱪᱚ, ᱤᱧ ᱫᱚ ᱵᱟᱹᱧ ᱵᱟᱲᱟᱭᱟ᱾ ᱮᱭ, ᱟᱢ ᱫᱚ ᱚᱠᱚᱭ? ᱟᱢ ᱫᱚ ᱚᱠᱚᱭ? ᱤᱧ ᱜᱮ᱾ ᱟᱢ ᱜᱮ? ᱦᱳᱭ᱾ ᱭᱟ, ᱨᱩᱢ ᱵᱷᱤᱛᱤᱨ ᱨᱮᱫᱚᱢ ᱪᱤᱠᱟᱹᱭ? ᱟᱢ ᱵᱩᱲᱦᱤ ᱜᱮ ᱦᱚᱦᱚᱣᱟᱫᱤᱧ ᱫᱚ᱾ ᱤᱧ ᱵᱩᱲᱦᱤ ᱦᱚᱦᱚᱣᱟᱫᱤᱧ? ᱦᱳᱭ᱾ ᱪᱮᱫ ᱵᱤᱱ ᱪᱤᱠᱟᱹᱭᱮᱫ ᱛᱮ? ᱪᱮᱫ ᱞᱤᱧ ᱪᱤᱠᱟᱹᱭᱟ? ᱵᱷᱤᱛᱟᱹᱨ ᱞᱤᱧ ᱠᱩᱞᱩᱯ ᱟᱠᱟᱱᱟ ᱟᱫᱚ᱾ ᱟᱨᱮ ᱵᱟᱯ ᱨᱮ, ᱠᱟᱛᱷᱟ ᱠᱷᱟᱨᱟᱯ ᱜᱮᱭᱟ, ᱠᱟᱛᱷᱟ ᱠᱷᱟᱨᱟᱯ ᱜᱮᱭᱟ᱾ ᱵᱟᱞᱟᱝ ᱵᱟᱹᱜᱤᱭᱟᱢᱟ ᱟᱢ ᱫᱚ, ᱵᱟᱞᱟᱝ ᱵᱟᱹᱜᱤᱭᱟᱢᱟ ᱡᱩᱫᱤ ᱵᱟᱞᱟᱝ ᱞᱤᱢᱵᱩ ᱠᱟᱜ ᱢᱮᱭᱟ, ᱞᱤᱢᱵᱩ᱾ ᱫᱟᱹᱲ ᱠᱮᱜ ᱟᱢ ᱛᱚ, ᱫᱟᱹᱲ ᱠᱮᱜ ᱟᱢ, ᱫᱟᱹᱲ ᱠᱮᱜ ᱟᱢ ᱛᱚ᱾ ᱮᱭ, ᱥᱟᱹᱨᱤ ᱞᱟᱹᱭ ᱢᱮ, ᱚᱠᱚᱭ ᱠᱟᱱᱟᱭ ᱱᱩᱭ ᱫᱚ? ᱥᱟᱹᱨᱤ ᱞᱟᱹᱭ ᱢᱮ᱾ ᱦᱮᱸ? ᱚᱠᱚᱭ ᱠᱟᱱᱟᱭ? ᱞᱟᱹᱭ ᱢᱮ, ᱞᱚᱜᱚᱱ ᱞᱟᱹᱭ ᱢᱮ᱾ ᱵᱚᱭᱯᱷᱨᱮᱱᱰ ᱛᱤᱧ᱾ ᱵᱚᱭᱯᱷᱨᱮᱱᱰ? ᱵᱚᱭᱯᱷᱨᱮᱱᱰ ᱛᱟᱭ, ᱥᱮᱫᱟᱭ ᱵᱚᱭᱯᱷᱨᱮᱱᱰ ᱱᱟᱰᱮ ᱦᱚᱦᱚ ᱠᱟᱣᱫᱮᱭᱟ᱾ ᱤᱧ ᱫᱚᱭ ᱵᱷᱮᱡᱟ ᱜᱚᱫ ᱠᱟᱹᱫᱤᱧᱟᱭ ᱛᱟᱢᱤᱞᱱᱟᱰᱩ, ᱟᱡ ᱫᱚᱭ ᱦᱚᱦᱚᱣᱟᱫᱮᱭᱟᱭ ᱵᱚᱭᱯᱷᱨᱮᱱᱰ᱾ ᱤᱧ ᱫᱚ ᱵᱟᱦᱨᱮ ᱨᱤᱧ ᱠᱷᱟᱴᱟᱜᱼᱟ, ᱯᱩᱭᱥᱟᱹᱧ ᱵᱷᱮᱡᱟᱭᱟ, ᱟᱡ ᱫᱚᱭ ᱫᱩᱞᱟᱹᱲᱮ ᱥᱟᱨᱥᱟᱣᱟᱭ ᱵᱚᱭᱯᱷᱨᱮᱱᱰ ᱥᱟᱞᱟᱜ᱾ ᱵᱷᱟᱹᱜᱤ ᱠᱟᱹᱢᱤᱢ ᱪᱟᱹᱞᱩ ᱠᱟᱜᱼᱟ᱾ ᱟᱢ ᱫᱚ ᱚᱠᱟᱛᱮᱢ ᱦᱮᱡ ᱮᱱᱟ? ᱟᱢ ᱢᱟ ᱠᱟᱹᱢᱤᱢ ᱪᱟᱞᱟᱜ ᱠᱟᱛᱷᱟ ᱥᱮ? ᱠᱟᱹᱢᱤ ᱪᱟᱞᱟᱜ ᱠᱟᱛᱷᱟ᱾ ᱵᱷᱟᱹᱜᱤ, ᱵᱷᱟᱹᱜᱤᱧ ᱥᱟᱨᱦᱟᱣᱮᱭᱟ ᱩᱱᱤ ᱨᱮᱞ ᱢᱤᱱᱤᱥᱴᱟᱨ, ᱩᱱᱤ ᱨᱮᱞ ᱢᱚᱱᱛᱨᱤ, ᱚᱱᱟ ᱥᱟᱞᱟᱜ ᱛᱮ ᱩᱱᱤ ᱫᱩᱦᱤ ᱵᱚᱨᱟ ᱵᱟᱞᱟ, ᱡᱷᱚᱛᱚᱧ ᱥᱟᱨᱦᱟᱣ ᱠᱚᱣᱟ᱾ ᱵᱷᱟᱹᱜᱤ, ᱛᱮᱦᱮᱧᱚᱜ ᱫᱩᱦᱤ ᱵᱚᱨᱟᱧ ᱡᱚᱢ ᱠᱮᱫ ᱠᱷᱟᱹᱛᱤᱨ ᱨᱮᱞ ᱜᱟᱹᱰᱤ ᱵᱟᱹᱜᱤᱭᱟᱫᱤᱧᱟᱭ᱾ ᱠᱩᱫᱟᱹᱣ ᱞᱮᱜ ᱟᱹᱧ, ᱠᱩᱫᱟᱹᱣ ᱛᱮᱦᱚᱸ ᱵᱟᱹᱧ ᱥᱟᱵ ᱞᱮᱜᱼᱟ᱾ ᱡᱩᱫᱤᱧ ᱥᱟᱵ ᱠᱮᱭᱟ, ᱩᱴᱷᱟᱹᱣ ᱠᱚᱜᱼᱟᱹᱧ᱾ ᱟᱢ ᱫᱚ ᱢᱤᱫ ᱥᱮᱨᱢᱟ ᱫᱷᱟᱹᱵᱤᱡ ᱫᱩᱞᱟᱹᱲᱮᱢ ᱱᱚᱰᱮᱢ ᱪᱟᱹᱞᱩ ᱠᱮᱭᱟ ᱟᱢᱟᱜ ᱫᱩᱞᱟᱹᱲ ᱠᱟᱹᱢᱤ᱾ ᱵᱩᱡᱷᱟᱹᱣ ᱠᱮᱜᱼᱟᱢ? ᱵᱷᱟᱹᱜᱤ ᱤᱧᱤᱧ ᱦᱮᱡ ᱞᱮᱱ ᱠᱷᱟᱹᱛᱤᱨ ᱴᱨᱮᱱ ᱠᱚ ᱛᱮᱦᱮᱧ ᱱᱚᱰᱮᱧ ᱦᱮᱡ ᱮᱱᱟ ᱟᱨ ᱟᱢᱤᱧ ᱥᱟᱵ ᱧᱟᱢ ᱠᱮᱫ ᱢᱮᱭᱟ᱾ ᱟᱢ ᱞᱮᱠᱟᱱ ᱠᱩᱢᱵᱽᱲᱩ ᱛᱮᱦᱮᱧᱤᱧ ᱥᱟᱹᱥᱛᱤᱧ ᱮᱢᱟᱭᱟ ᱱᱚᱰᱮ᱾ ᱵᱟᱝᱟ ᱜᱚ, ᱦᱮᱸ? ᱤᱠᱟᱹ ᱠᱟᱹᱧ ᱢᱮ᱾ ᱤᱠᱟᱹ ᱠᱟᱹᱢᱟᱹᱧ ᱛᱚ, ᱤᱠᱟᱹ ᱠᱟᱹᱢᱟᱹᱧ ᱛᱚ᱾ ᱦᱳᱭ᱾ ᱱᱚᱰᱮ, ᱦᱮᱸ? ᱱᱚᱰᱮ ᱟᱢ ᱫᱚ ᱦᱟᱸᱰᱮᱢ ᱠᱚᱞ ᱠᱩᱞᱤ ᱡᱚᱝᱟᱜᱼᱟ, ᱤᱧ ᱫᱚ ᱦᱟᱸᱰᱮ ᱛᱟᱵᱮᱨ ᱟᱛᱮ ᱤᱧ ᱠᱷᱟᱴᱟᱜᱼᱟ ᱵᱟ᱾ ᱚᱠᱟ ᱞᱮᱠᱟᱢ ᱢᱚᱱᱮ ᱠᱤᱫᱤᱧᱟ? ᱚᱠᱟ ᱞᱮᱠᱟᱢ ᱢᱚᱱᱮ ᱠᱤᱫᱤᱧᱟ? ᱤᱧ ᱠᱟᱛᱷᱟᱧ ᱩᱭᱦᱟᱹᱨᱮᱫ ᱠᱟᱱ ᱨᱟᱨᱟᱜ ᱥᱟᱱᱟᱧ ᱠᱟᱱᱟ᱾ ᱪᱮᱫ ᱤᱧ ᱪᱤᱠᱟᱹᱭᱟ? ᱟᱹᱰᱤ ᱡᱳᱨ ᱫᱩᱠᱤᱧ ᱵᱩᱡᱷᱟᱹᱣᱮᱫᱼᱟ᱾ ᱛᱮᱦᱮᱧ ᱛᱚᱞ ᱟᱛᱮ ᱞᱟᱝ ᱫᱟᱞ ᱢᱮᱭᱟ᱾ ᱛᱚᱞ ᱟᱛᱮ ᱤᱧ ᱫᱟᱞ ᱢᱮᱭᱟ, ᱜᱟᱯᱟᱧ ᱵᱤᱪᱟᱹᱨᱟᱢᱟ, ᱛᱟᱨᱯᱚᱨᱮᱧ ᱵᱟᱹᱜᱤ ᱜᱚᱫ ᱠᱟᱢᱟ, ᱮᱠᱞᱟᱧ ᱛᱟᱦᱮᱱᱟ᱾ ᱮ ᱜᱚ, ᱟᱫᱚ ᱟᱨ ᱵᱟᱹᱧ ᱵᱷᱩᱞᱟ᱾ ᱵᱟᱝ, ᱵᱟᱝ, ᱵᱟᱢ ᱵᱷᱩᱞᱟ, ᱟᱢ ᱫᱚ ᱵᱟᱹᱧ ᱫᱚᱦᱚ ᱢᱮᱭᱟ᱾ ᱟᱢ ᱫᱚ, ᱟᱢ ᱪᱤᱞᱤ ᱠᱟᱱᱟᱧ ᱴᱷᱤᱠᱟᱹ ᱠᱮᱫ ᱢᱮᱭᱟ᱾ ᱪᱤᱞᱤ ᱠᱟᱹᱱᱟᱹᱧ? ᱴᱷᱤᱠᱟᱹ ᱩᱛᱟᱹᱨ ᱠᱮᱫ ᱢᱮᱭᱟ᱾ ᱟᱢ ᱫᱚ ᱢᱤᱫᱴᱟᱝ ᱱᱚᱣᱟ ᱥᱟᱶᱛᱟ ᱨᱤᱱᱤᱡ, ᱵᱩᱡᱷᱟᱹᱣ, ᱦᱟᱭ ᱵᱷᱳᱞᱴᱮᱡᱽ ᱵᱟᱹᱦᱩ ᱠᱩᱲᱤ᱾